Dime qué es lo que pasa. Bebé, vente pa' mi casa. Yo te espero sin nada. Dime qué es lo que pasa. Bebé, vente pa' mi casa. Yo te espero sin nada. Dime qué es lo que pasa. Yo quiero. ᱡᱚᱦᱟᱨ ᱜᱮ ᱜᱟᱛᱮ ᱠᱚ, ᱤᱧ ᱫᱚ ᱞᱚᱠᱥᱢᱚᱱ ᱦᱮᱢᱵᱨᱚᱢ᱾ ᱟᱹᱛᱩ ᱫᱤᱥᱚᱢ ᱫᱚ, ᱤᱧ ᱫᱚ ᱵᱤᱦᱟᱨ ᱫᱤᱥᱚᱢ ᱨᱮᱱ ᱠᱟᱹᱱᱟᱹᱧ, ᱵᱟᱴ ᱟᱹᱛᱩ ᱫᱤᱥᱚᱢ ᱫᱚ ᱛᱟᱦᱮᱸ ᱫᱚ ᱵᱟᱝ ᱦᱩᱭᱩᱜ ᱠᱟᱱᱟ᱾ ᱱᱚᱣᱟ ᱫᱚ ᱤᱧᱟᱹᱜ ᱫᱚ ᱯᱷᱟᱥᱴ ᱪᱮᱱᱮᱞ ᱠᱟᱱᱟ, ᱛᱚ ᱱᱚᱣᱟ ᱫᱚ ᱤᱱᱴᱨᱳ ᱞᱟᱹᱜᱤᱫ ᱤᱧ ᱵᱮᱱᱟᱣ ᱮᱫᱟ᱾ ᱛᱚ ᱤᱧᱟᱹᱜ ᱧᱩᱛᱩᱢ ᱫᱚ ᱞᱚᱠᱥᱢᱚᱱ ᱦᱮᱢᱵᱨᱚᱢ, ᱫᱩᱵᱟᱨᱟᱧ ᱞᱟᱹᱭ ᱟᱵᱚᱱ ᱠᱟᱱᱟ, ᱟᱹᱛᱩ ᱫᱤᱥᱚᱢ ᱫᱚ ᱵᱤᱦᱟᱨ᱾ ᱟᱨ ᱥᱴᱟᱰᱤ ᱵᱟᱨᱮ ᱫᱚ ᱟᱹᱵᱷᱤ ᱫᱚᱧ ᱡᱚᱵᱞᱮᱥ ᱜᱮᱭᱟ, ᱚᱱᱟᱛᱮ ᱥᱴᱟᱰᱤ ᱫᱚ ᱠᱚᱢᱯᱞᱤᱴ ᱦᱩᱭ ᱠᱟᱱᱟ᱾ ᱞᱟᱜᱽᱵᱷᱟᱜᱽ ᱡᱚ ᱢᱤᱱᱤᱢᱟᱢ ᱰᱤᱜᱽᱨᱤ ᱛᱟᱦᱮᱱ ᱠᱟᱱᱟ, ᱚᱱᱟ ᱫᱚ ᱥᱟᱱᱟᱢ ᱠᱚᱢᱯᱞᱤᱴ ᱠᱟᱱᱟ᱾ ᱟᱨ ᱥᱟᱨᱪᱤᱝ ᱯᱷᱚᱨ ᱡᱚᱵ ᱦᱩᱭᱩᱜ ᱠᱟᱱᱟ᱾ ᱟᱨ ᱢᱚᱛᱞᱚᱵ ᱛᱟᱦᱮᱸ ᱫᱚ ᱢᱚᱛᱞᱚᱵ ᱠᱤ ᱡᱚᱱᱚᱢ ᱟᱹᱛᱩ ᱫᱤᱥᱚᱢ ᱫᱚ ᱵᱤᱦᱟᱨ ᱠᱟᱱᱟ, ᱵᱟᱴ ᱟᱹᱛᱩ ᱫᱤᱥᱚᱢ ᱨᱮᱫᱚ ᱛᱟᱦᱮᱸ ᱜᱮ ᱵᱟᱝ ᱦᱩᱭ ᱠᱟᱱᱟ᱾ ᱟᱨ ᱡᱟᱵ ᱵᱷᱤ ᱤᱧ ᱦᱤᱡᱩᱜ ᱟᱹᱛᱩ ᱫᱤᱥᱚᱢ ᱨᱮᱫᱚ, ᱢᱚᱛᱞᱚᱵ ᱠᱤ 1 ᱭᱟ 2 ᱢᱟᱹᱦᱱᱟᱹ ᱜᱤᱧ ᱛᱟᱦᱮᱱᱟ, ᱚᱱᱟ ᱠᱮ ᱵᱟᱫ ᱵᱟᱹᱧ ᱛᱟᱦᱮᱱᱟ᱾ ᱟᱨ ᱚᱱᱟ ᱠᱮ ᱵᱟᱫ ᱵᱟᱦᱨᱮ ᱟᱨ ᱵᱟᱦᱨᱮ ᱜᱮ᱾ ᱟᱨ ᱱᱚᱣᱟ ᱵᱞᱚᱜᱤᱝ ᱥᱴᱟᱨᱴ ᱨᱮᱭᱟᱜ ᱫᱚ ᱠᱟᱛᱷᱟ ᱫᱚ ᱱᱚᱣᱟ ᱠᱟᱱᱟ, ᱢᱚᱛᱞᱚᱵ ᱠᱤ ᱤᱧ ᱫᱚ ᱨᱤᱞ ᱠᱚᱫᱚᱧ ᱤᱱᱥᱴᱟ ᱠᱚᱨᱮᱧ ᱠᱚᱨᱟᱣ ᱵᱟᱲᱟᱭᱟ, ᱯᱷᱮᱥᱵᱩᱠ ᱠᱚᱨᱮᱧ ᱠᱚᱨᱟᱣ ᱵᱟᱲᱟᱭᱟ᱾ ᱟᱨ ᱡᱟᱦᱟᱸᱭ ᱜᱮ ᱤᱧ ᱨᱮᱱ ᱡᱚ ᱯᱷᱨᱮᱱᱰ ᱢᱮᱱᱟᱜ ᱠᱚ ᱯᱟᱞᱮᱱ ᱠᱚ, ᱩᱱᱠᱩ ᱫᱚ ᱨᱤᱞ ᱠᱚᱨᱮ ᱠᱚ ᱧᱮᱞ ᱠᱟᱫᱤᱧ ᱜᱮ, ᱡᱟᱵ ᱴᱤᱪᱟᱨ ᱴᱨᱮᱱᱤᱝ ᱪᱟᱞᱟᱜ ᱠᱟᱱ ᱛᱟᱦᱮᱸ, ᱩᱱ ᱜᱷᱟᱹᱲᱤᱡ ᱜᱤᱫᱽᱨᱟᱹ ᱠᱚᱧ ᱯᱟᱲᱦᱟᱣ ᱵᱟᱲᱟᱭᱮᱫ ᱠᱚ ᱛᱟᱦᱮᱸᱜᱼᱟ᱾ ᱟᱫᱚ ᱩᱱ ᱜᱷᱟᱹᱲᱤᱡ ᱠᱚ ᱢᱤᱛᱟᱹᱧ ᱠᱟᱱ ᱛᱟᱦᱮᱸᱫ ᱜᱤᱫᱽᱨᱟᱹ ᱠᱚ, ᱥᱮ ᱨᱤᱞ ᱵᱟᱱᱟᱛᱮ ᱦᱮᱸ, ᱛᱚ ᱮᱠ ᱵᱞᱚᱜ ᱠᱤᱭᱩᱸ ᱱᱟᱦᱤᱸ ᱥᱴᱟᱨᱴ ᱠᱟᱨ ᱫᱮᱛᱮ᱾ ᱟᱫᱚ ᱤᱧ ᱥᱳᱪᱟᱣᱮᱫ ᱛᱟᱦᱮᱸᱫ ᱵᱞᱚᱜ, ᱟᱫᱚ ᱵᱞᱚᱜ ᱨᱮᱫᱚ ᱚᱲᱟᱜ ᱠᱚᱨᱮᱱ ᱵᱟᱠᱚ ᱥᱟᱯᱳᱨᱴᱟ, ᱥᱮ ᱵᱚᱦᱩᱛ ᱥᱟᱨᱟ ᱤᱭᱟᱹ ᱠᱚ ᱢᱮᱱ ᱠᱟᱜ, ᱪᱮᱫ ᱱᱚᱣᱟ ᱫᱚ ᱯᱷᱳᱱ ᱞᱟᱹᱭ ᱠᱟᱛᱮ, ᱟᱫᱚ ᱚᱱᱟ ᱤᱭᱟᱹᱛᱮ ᱵᱟᱹᱧ ᱠᱚᱨᱟᱣ ᱵᱟᱲᱟᱭᱮᱫ ᱛᱟᱦᱮᱸᱫ᱾ ᱛᱚ ᱞᱟᱥᱴ ᱨᱤᱧ ᱥᱳᱪᱟᱣ ᱠᱮᱫᱟ, ᱪᱚᱞᱚ ᱥᱴᱟᱨᱴ ᱦᱤ ᱠᱟᱨᱠᱮ ᱫᱮᱠᱷᱛᱮ ᱦᱮᱸ᱾ ᱟᱫᱚ ᱱᱚᱣᱟ ᱫᱚ ᱤᱧᱟᱹᱜ ᱯᱷᱟᱥᱴ ᱵᱞᱚᱜ ᱠᱟᱱᱟ, ᱛᱚ ᱩᱛᱱᱟ ᱛᱚ ᱵᱟᱝ ᱤᱧ ᱞᱟᱹᱭ ᱫᱟᱲᱮᱭᱟᱜᱼᱟ ᱥᱮ ᱵᱟᱝ ᱤᱧ ᱯᱷᱟᱥᱴ ᱵᱞᱚᱜ ᱨᱮᱫᱚ ᱪᱮᱫ ᱮᱢ ᱠᱟᱛᱷᱟᱜᱼᱟ, ᱪᱮᱫ ᱵᱟᱢ ᱠᱟᱛᱷᱟᱜᱼᱟ, ᱱᱟᱥᱮᱱᱟᱜ ᱚᱱᱟ ᱫᱚ ᱯᱨᱚᱵᱞᱮᱢ ᱫᱚ ᱦᱩᱭᱩᱜ ᱠᱟᱱ ᱜᱮᱭᱟ᱾ ᱛᱚ ᱚᱱᱟ ᱠᱚᱧ ᱫᱮᱠᱷᱟᱣ ᱵᱟᱲᱟ ᱟᱯᱮᱭᱟ᱾ ᱱᱤᱛᱚᱜ ᱫᱚ ᱟᱞᱮ ᱫᱚ ᱢᱚᱛᱞᱚᱵ ᱠᱤ ᱟᱹᱛᱩ ᱫᱤᱥᱚᱢ ᱨᱮᱧ ᱦᱮᱡ ᱠᱟᱛᱮ ᱤᱧᱟᱹᱜ ᱱᱟᱥᱮᱱᱟᱜ ᱛᱟᱵᱤᱭᱚᱛ ᱫᱚᱵ ᱛᱮ ᱯᱷᱟᱥᱴ ᱵᱞᱚᱜ ᱨᱮ ᱛᱚ ᱟᱨ ᱯᱮ ᱦᱮᱡ ᱮᱱᱟᱹᱧ, ᱦᱩᱲᱩ ᱠᱚᱞᱮ ᱜᱮᱫ ᱵᱟᱲᱟ ᱠᱮᱫᱟ᱾ ᱟᱞᱮ ᱫᱤᱥᱚᱢ ᱫᱚ ᱚᱱᱟ ᱠᱚᱛᱮ ᱜᱩᱦᱩᱢ ᱞᱮ ᱪᱟᱥᱟ᱾ ᱛᱚ ᱚᱱᱟ ᱠᱮ ᱵᱟᱫ ᱦᱩᱲᱩ ᱠᱚᱞᱮ ᱪᱟᱥ ᱵᱟᱲᱟ ᱛᱮ ᱯᱩᱨᱟᱹ ᱯᱷᱮᱥ ᱠᱚ ᱰᱟᱹᱞ ᱪᱟᱵᱟᱭᱮᱱᱟ᱾ ᱟᱫᱚ ᱚᱱᱟ ᱠᱮ ᱵᱟᱫ ᱦᱚᱸ ᱟᱨ ᱠᱚᱧ ᱩᱫᱩᱜ ᱵᱟᱲᱟ ᱟᱯᱮᱭᱟ ᱠᱤ ᱟᱞᱮ ᱥᱮᱱᱟᱜ ᱦᱳᱲᱳ ᱟᱫᱷᱟ ᱫᱚ ᱦᱚᱲ ᱠᱚ ᱜᱮᱫ ᱠᱮᱫᱟ, ᱟᱫᱷᱟ ᱫᱚ ᱵᱟᱠᱚ ᱜᱮᱫ ᱠᱟᱫᱟ᱾ ᱟᱞᱮ ᱫᱚᱞᱮ ᱜᱮᱫ ᱠᱟᱛᱮ ᱞᱮ ᱦᱳᱲᱳ ᱠᱚᱞᱮ ᱥᱟᱢᱴᱟᱣ ᱵᱟᱲᱟ ᱠᱮᱫᱟ᱾ ᱟᱨ ᱱᱤᱛ ᱫᱚ ᱜᱩᱦᱩᱢ ᱠᱚ ᱪᱟᱥ ᱞᱟᱹᱜᱤᱫ ᱞᱮ ᱛᱮᱭᱟᱨᱤᱭᱮᱫᱟ᱾ ᱱᱚᱣᱟ ᱵᱟᱲᱜᱮ ᱵᱚᱱ ᱧᱮᱞ ᱫᱟᱲᱮᱭᱟᱜᱼᱟ, ᱱᱚᱣᱟ ᱵᱟᱲᱜᱮ ᱠᱚᱨᱮ ᱫᱚ ᱢᱚᱛᱞᱚᱵ ᱠᱤ ᱦᱩᱲᱩ ᱠᱚᱞᱮ ᱜᱮᱫ ᱵᱟᱲᱟ ᱠᱮᱫᱟ᱾ ᱱᱤᱛᱚᱜ ᱫᱚ ᱜᱩᱦᱩᱢ ᱪᱟᱥ ᱞᱟᱹᱜᱤᱫ ᱞᱮ ᱛᱮᱭᱟᱨᱤᱭᱮᱫᱟ᱾ ᱱᱤᱛᱚᱜ ᱫᱚ ᱱᱚᱣᱟ ᱦᱚᱞᱟ ᱞᱮ ᱯᱟᱴᱟᱣ ᱵᱟᱲᱟ ᱠᱟᱫᱟ, ᱫᱟᱜ ᱠᱚᱞᱮ ᱮᱢ ᱵᱟᱲᱟ ᱠᱟᱫᱟ᱾ ᱱᱚᱣᱟ 1-2 ᱥᱚᱯᱛᱟᱦ ᱠᱚᱛᱮ ᱱᱚᱣᱟ ᱦᱟᱸᱜ ᱛᱮᱭᱟᱨᱚᱜᱼᱟ᱾ ᱚᱱᱟ ᱯᱷᱤᱨ ᱱᱚᱣᱟ ᱥᱤ ᱠᱟᱛᱮ ᱦᱟᱸᱜ ᱱᱚᱣᱟ ᱞᱮ ᱥᱤᱭᱟ, ᱚᱱᱟ ᱠᱮ ᱵᱟᱫ ᱜᱩᱦᱩᱢ ᱞᱮ ᱪᱟᱥᱟ᱾ ᱟᱜᱟᱞ ᱵᱟᱜᱟᱞ ᱨᱮᱱ ᱦᱚᱸ ᱦᱩᱲᱩ ᱠᱚᱫᱚ ᱢᱚᱡᱽ ᱜᱮ ᱪᱟᱥ ᱱᱚᱣᱟ ᱫᱚᱢ ᱫᱚ ᱦᱩᱭ ᱵᱟᱲᱟ ᱟᱠᱟᱱ ᱛᱟᱠᱚ ᱜᱮᱭᱟ᱾ ᱱᱩᱠᱩ ᱫᱚ ᱟᱹᱵᱷᱤ ᱵᱤᱞᱤ ᱵᱟᱲᱟ ᱟᱠᱟᱱ ᱛᱟᱠᱚ ᱜᱮᱭᱟ, ᱟᱹᱵᱷᱤ ᱫᱚ ᱟᱫᱚ ᱞᱮᱴ ᱛᱮ ᱦᱟᱸᱜ ᱠᱚ ᱜᱮᱫᱟ᱾ ᱱᱩᱠᱩᱣᱟᱜ ᱦᱩᱲᱩ ᱵᱚᱱ ᱧᱮᱞ ᱫᱟᱲᱮᱭᱟᱜᱼᱟ, ᱟᱹᱰᱤ ᱢᱚᱡᱽ ᱦᱩᱭ ᱟᱠᱟᱱ ᱜᱮᱭᱟ, ᱫᱟᱱᱟ ᱠᱚ ᱢᱚᱡᱽ ᱜᱮ ᱦᱩᱭ ᱟᱠᱟᱱᱟ᱾ ᱧᱮᱞ ᱫᱟᱲᱮᱭᱟᱜ ᱵᱚᱱ ᱱᱚᱜᱼᱚᱭ᱾ ᱱᱚᱣᱟ ᱫᱚᱢ ᱫᱚ ᱜᱚᱴᱟ ᱫᱩᱱᱤᱭᱟᱹ ᱨᱮᱜᱮ ᱦᱩᱲᱩ ᱫᱚ ᱢᱚᱡᱽ ᱜᱮ ᱦᱩᱭ ᱟᱠᱟᱱᱟ᱾